ᱱᱚᱛᱮ ᱨᱮ ᱱᱟᱜ ᱵᱚᱭᱦᱟ ᱠᱚᱲᱟ ᱠᱤᱱ ᱫᱩᱲᱩᱵ ᱟᱠᱟᱱᱟ᱾ ᱦᱳᱭ, ᱩᱱᱤ ᱦᱟᱱᱛᱮ ᱨᱮ ᱦᱮᱱᱟᱜ ᱛᱟᱞᱮ᱾ ᱟᱨ ᱢᱤᱫᱴᱮᱡ ᱠᱚᱲᱟ ᱩᱱᱤ ᱱᱟᱜ ᱯᱩᱨᱟᱹ ᱱᱟᱜ ᱮ ᱢᱩᱰᱨᱟᱹᱜ ᱠᱟᱱᱟ ᱱᱤᱛᱚᱜ ᱫᱚᱥᱚᱱ ᱠᱷᱚᱱᱟᱜ᱾ ᱛᱚ ᱜᱟᱛᱮ ᱠᱚ, ᱱᱚᱜᱼᱚᱭ ᱱᱚᱝᱠᱟ ᱱᱟᱜ ᱧᱮᱞ ᱧᱚᱜ ᱯᱮ, ᱱᱚᱜᱼᱚᱭ ᱱᱚᱝᱠᱟ ᱱᱟᱜ ᱤᱧ ᱢᱩᱰᱨᱟᱹ ᱜᱚᱫ ᱮᱱᱟ ᱛᱟᱵᱚᱱ, ᱦᱮᱸ ᱪᱮ᱾ ᱯᱩᱨᱟᱹ ᱵᱷᱮᱜᱟᱨ ᱱᱟᱜ ᱮ ᱢᱩᱰᱨᱟᱹ ᱜᱚᱫ ᱟᱠᱟᱫᱤᱧᱟ, ᱦᱮᱸ ᱪᱮ᱾ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱮ ᱱᱟᱯᱟᱭ ᱠᱚᱨᱮ ᱜᱮ ᱢᱮᱱᱟᱜ ᱵᱟᱲᱟ ᱯᱮᱭᱟ᱾ ᱟᱨ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱚᱣᱟ ᱱᱟᱣᱟ ᱪᱮᱱᱮᱞ ᱨᱮ ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱦᱟᱜ ᱱᱚᱜᱼᱚ ᱱᱚᱣᱟ ᱡᱩᱞᱩᱯ ᱛᱮ ᱱᱟᱦᱟᱜ ᱵᱚᱦᱚᱜ ᱱᱟᱦᱟᱜ ᱞᱤᱧ ᱢᱩᱰᱨᱟᱹᱣᱟ, ᱪᱮᱫᱟᱜ ᱥᱮ ᱟᱹᱰᱤ ᱥᱚᱠᱛᱚ ᱱᱟᱦᱟᱜ ᱵᱚᱦᱚᱜ ᱠᱚ ᱱᱟᱦᱟᱜ ᱛᱟᱹᱞᱤᱧ ᱫᱟᱨᱮ ᱜᱚᱫ ᱟᱠᱟᱱᱟ᱾ ᱦᱮᱸ ᱪᱮ, ᱱᱟᱦᱟᱜ ᱢᱤᱫᱴᱟᱝ ᱡᱚᱴᱟᱣ ᱠᱚᱲᱟ ᱱᱟᱦᱟᱜ ᱵᱚᱦᱚᱜ ᱱᱟᱦᱟᱜ ᱞᱤᱧ ᱢᱩᱰᱨᱟᱹ ᱦᱚᱪᱚᱭᱟ᱾ ᱱᱚᱜᱼᱚᱭ ᱱᱟᱦᱟᱜ ᱧᱮᱞ ᱧᱚᱜ ᱯᱮ, ᱦᱮᱸ ᱪᱮ, ᱱᱚᱣᱟ ᱡᱩᱞᱩᱯ ᱛᱮᱜᱮ ᱱᱟᱦᱟᱜ ᱛᱚᱵᱮ ᱱᱟᱦᱟᱜ ᱩᱱᱤ ᱱᱟᱦᱟᱜ ᱞᱤᱧ ᱢᱩᱰᱨᱟᱹ ᱦᱚᱪᱚᱭᱟ᱾ ᱛᱚᱵᱮ ᱱᱟᱦᱟᱜ ᱵᱚᱱ ᱧᱮᱞᱟ, ᱦᱮᱸ ᱪᱮ, ᱱᱚᱣᱟ ᱚᱠᱟ ᱞᱮᱠᱟ ᱱᱟᱦᱟᱜ ᱮ ᱢᱩᱰᱨᱟᱹᱭᱮᱫ ᱞᱤᱧᱟ, ᱦᱮᱸ ᱪᱮ, ᱚᱠᱟ ᱞᱮᱠᱟ ᱫᱚ ᱵᱟᱝᱟ, ᱪᱮᱫᱟᱜ ᱥᱮ ᱫᱚᱥᱚᱱ ᱠᱚᱦᱚᱸ ᱱᱟᱦᱟᱜ ᱥᱮᱴᱮᱨᱚᱜ ᱠᱟᱱᱟ ᱛᱟᱵᱚ, ᱦᱮᱸ ᱪᱮ, ᱚᱱᱟ ᱞᱟᱹᱜᱤᱫ ᱱᱟᱦᱟᱜ ᱩᱵ ᱠᱚ ᱱᱟᱦᱟᱜ ᱞᱤᱧ ᱢᱩᱰᱨᱟᱹ ᱧᱚᱜ ᱦᱚᱪᱚᱭᱟ᱾ ᱛᱚ ᱫᱮᱞᱟ ᱛᱚᱵᱮ, ᱱᱤᱭᱟᱹ ᱴᱷᱮᱱᱤᱧ ᱥᱮᱱ ᱩᱛᱟᱹᱨ ᱞᱮᱱ᱾ ᱧᱮᱞ ᱧᱚᱜ ᱠᱤᱱ ᱯᱮ, ᱱᱩᱠᱩ ᱫᱚ ᱱᱟᱦᱟᱜ ᱵᱚᱭᱦᱟ ᱠᱚᱲᱟ ᱠᱟᱱᱟ ᱠᱤᱱ᱾ ᱱᱚᱰᱮ ᱱᱟᱦᱟᱜ ᱠᱤᱱ ᱫᱩᱲᱩᱵ ᱜᱚᱫ ᱟᱠᱟᱱᱟ ᱛᱟᱞᱮ᱾ ᱛᱚᱵᱮ ᱪᱮᱫ ᱞᱮᱠᱟ ᱠᱷᱚᱵᱚᱨ ᱠᱚ ᱞᱟᱹᱭ ᱧᱚᱜ ᱵᱤᱱ? ᱱᱟᱯᱟᱭ ᱜᱮᱭᱟ᱾ ᱱᱟᱯᱟᱭ ᱜᱮᱭᱟ, ᱦᱮᱸ᱾ ᱟᱨ ᱪᱮᱫ ᱞᱮᱠᱟ ᱫᱚᱥᱚᱱ ᱪᱟᱞᱟᱜ ᱟᱵᱚᱱ, ᱱᱮᱣᱛᱟ ᱠᱚᱜᱮ? ᱪᱟᱞᱟᱜ ᱟᱵᱚᱱ, ᱪᱟᱞᱟᱜ ᱟᱵᱚᱱ, ᱪᱟᱞᱟᱜ ᱟᱵᱚᱱ᱾ ᱪᱟᱞᱟᱜ ᱟᱵᱚ ᱪᱮ? ᱦᱮᱸ᱾ ᱚᱱᱟ ᱠᱷᱟᱹᱛᱤᱨ ᱨᱮᱰᱤ ᱦᱩᱭᱩᱜ ᱠᱟᱱᱟ, ᱯᱩᱨᱟᱹ ᱛᱮᱦᱮᱧ ᱢᱩᱰᱨᱟᱹ ᱵᱟᱲᱟ ᱧᱚᱜ ᱦᱩᱭᱩᱜᱼᱟ᱾ ᱢᱩᱰᱨᱟᱹ ᱯᱷᱨᱮᱥ ᱦᱩᱭᱩᱜᱼᱟ ᱪᱮ? ᱦᱳᱭ᱾ ᱦᱤᱨᱳ ᱧᱚᱜ ᱠᱟᱛᱮ ᱵᱚ ᱫᱟᱬᱟᱱᱟ᱾ ᱩᱱᱤ ᱠᱚᱲᱟ ᱱᱟᱦᱟᱜ ᱧᱮᱞ ᱧᱚᱜᱮ ᱯᱮ᱾ ᱯᱩᱨᱟᱹ ᱫᱟᱹᱲᱤᱭᱟᱹ ᱱᱟᱦᱟᱜ ᱮ ᱯᱷᱨᱮᱥ ᱧᱚᱜᱮᱜᱼᱟ᱾ ᱴᱷᱤᱠᱟᱹ ᱠᱟᱹᱧ ᱯᱮ ᱱᱟᱦᱟᱜ ᱜᱚᱢᱠᱮ ᱠᱚ᱾ ᱴᱷᱤᱠᱟᱹ ᱠᱟᱭ ᱯᱮ ᱱᱟᱦᱟᱜ᱾ ᱦᱳᱭ, ᱦᱳᱭ᱾ ᱦᱚᱸ᱾ ᱧᱮᱞᱤᱧ ᱜᱮ ᱱᱟᱦᱟᱜ ᱯᱮ᱾ ᱦᱚᱸ, ᱯᱩᱨᱟᱹ ᱫᱟᱹᱲᱤᱭᱟᱹ ᱠᱚ ᱤᱭᱟᱹᱭᱮᱜᱼᱟ ᱱᱟᱦᱟᱜ᱾ ᱰᱟᱺᱜᱩᱣᱟᱹ ᱠᱚᱲᱟ ᱤᱭᱟᱹ ᱠᱟᱱᱟ ᱪᱮ, ᱚᱱᱟ ᱞᱟᱹᱜᱤᱫ ᱠᱟᱹᱴᱤᱡ ᱞᱮ ᱯᱷᱨᱮᱥ ᱵᱟᱲᱟ ᱧᱚᱜᱮᱜᱼᱟ ᱱᱤᱛᱚᱜ ᱫᱚ᱾ ᱪᱮᱫᱟᱜ ᱥᱮ ᱮᱱᱮᱡ ᱫᱚ ᱱᱟᱦᱟᱜ ᱞᱮ ᱞᱟᱜᱽᱲᱮ ᱪᱮ ᱰᱤᱡᱮ ᱞᱟᱜᱽᱲᱮ ᱠᱚ ᱢᱮᱱᱟ ᱱᱮᱛᱟᱨ ᱰᱤᱡᱮ ᱞᱟᱜᱽᱲᱮ ᱠᱚ ᱵᱟᱪᱮ, ᱱᱚᱣᱟ ᱨᱮᱭᱟᱲ ᱨᱮ ᱠᱟᱹᱴᱤᱡ ᱵᱚ ᱫᱚᱱ ᱞᱩᱦᱩᱠ ᱧᱚᱜᱟ᱾ ᱨᱮᱭᱟᱲ ᱪᱟᱵᱟᱜ ᱪᱚ᱾ ᱛᱚ ᱜᱟᱛᱮ ᱠᱚ, ᱱᱚᱜᱼᱚᱭ ᱱᱤᱛᱚᱜ ᱱᱟᱦᱟᱜ ᱯᱮ ᱧᱮᱞᱟ, ᱱᱤᱛᱚᱜ ᱫᱚ ᱱᱟᱦᱟᱜ ᱞᱮ ᱢᱩᱰᱨᱟᱹ ᱞᱟᱹᱜᱤᱫ ᱱᱟᱦᱟᱜ, ᱦᱮᱸ ᱪᱮ, ᱱᱩᱠᱤᱱ ᱱᱚᱛᱮ ᱨᱮ ᱱᱟᱦᱟᱜ ᱵᱚᱭᱦᱟ ᱠᱚᱲᱟ ᱠᱤᱱ ᱫᱩᱲᱩᱵ ᱟᱠᱟᱱᱟ᱾ ᱦᱳᱭ, ᱩᱱᱤ ᱦᱟᱱᱛᱮ ᱨᱮ ᱦᱮᱱᱟᱜ ᱛᱟᱞᱮ, ᱟᱨ ᱢᱤᱫᱴᱮᱡ ᱠᱚᱲᱟ ᱩᱱᱤ ᱱᱟᱦᱟᱜ ᱯᱩᱨᱟᱹ ᱱᱟᱦᱟᱜ ᱮ ᱢᱩᱰᱨᱟᱹᱜ ᱠᱟᱱᱟ ᱱᱤᱛᱚᱜ ᱫᱚᱥᱚᱱ ᱠᱷᱚᱱᱟᱜ ᱥᱮᱴᱮᱨ ᱠᱟᱱᱟ, ᱯᱩᱨᱟᱹ ᱴᱷᱟᱯᱟ ᱴᱷᱟᱯ ᱮ ᱪᱟᱹᱞᱩ ᱟᱠᱟᱫᱼᱟ ᱱᱟᱦᱟᱜ ᱱᱚᱰᱮ᱾ ᱯᱩᱨᱟᱹ ᱠᱷᱟᱛᱟᱨᱱᱟᱠ ᱱᱟᱦᱟᱜ ᱡᱩᱞᱩᱯ ᱮ ᱪᱟᱹᱞᱩ ᱟᱠᱟᱫᱼᱟ, ᱦᱮᱸ ᱪᱮ᱾ ᱟᱨ ᱱᱚᱛᱮ ᱱᱟᱦᱟᱜ ᱠᱤᱱ ᱫᱩᱲᱩᱵ ᱵᱟᱲᱟ ᱧᱚᱜ ᱟᱠᱟᱱᱟ᱾ ᱩᱱᱤ ᱠᱚᱲᱟ ᱜᱮ ᱱᱟᱦᱟᱜ ᱥᱮᱞᱩᱱ ᱧᱚᱜᱤᱧᱟᱭ, ᱛᱟᱦᱞᱮ ᱧᱮᱞ ᱧᱚᱜ ᱯᱮ, ᱦᱮᱸ ᱪᱮ᱾ ᱠᱚᱱᱴᱟᱠ ᱯᱮ ᱱᱟᱦᱟᱜ ᱱᱩᱭ, ᱡᱟᱦᱟᱸ ᱛᱤᱥ ᱡᱩᱫᱤ ᱪᱮᱫ ᱞᱮᱠᱟ ᱱᱟᱦᱟᱜ ᱮ ᱢᱩᱰᱨᱟᱹᱧ ᱠᱟᱱᱟ ᱱᱟᱦᱟᱜ, ᱧᱮᱞ ᱧᱚᱜᱤᱧ ᱯᱮ ᱱᱟᱦᱟᱜ᱾ ᱱᱩᱭ ᱱᱟᱦᱟᱜ ᱛᱟᱦᱞᱮ ᱧᱮᱞᱮ ᱯᱮ᱾ ᱱᱩᱭ ᱱᱟᱦᱟᱜ ᱮ ᱢᱩᱰᱨᱟᱹ ᱯᱮᱭᱟ᱾ ᱤᱭᱟᱹ ᱨᱮ ᱮᱠᱪᱩᱭᱮᱞᱤ ᱱᱚᱣᱟ ᱡᱩᱞᱩᱯ ᱢᱟᱱᱮ ᱢᱩᱪᱟᱹᱫ ᱨᱮ ᱵᱟᱹᱱᱩᱜᱼᱟ ᱪᱮ? ᱵᱩᱞᱩᱝ ᱠᱚ ᱢᱩᱪᱟᱹᱫ ᱨᱮ ᱞᱟᱥᱮᱨ ᱱᱟᱭᱠᱮᱱᱟᱜ ᱚᱛᱚ᱾ ᱵᱞᱚᱨᱚᱜ ᱠᱟᱱᱟ ᱦᱟᱱᱛᱮ ᱫᱚ᱾ ᱛᱚ ᱜᱟᱛᱮ ᱠᱚ, ᱱᱚᱜᱼᱚᱭ ᱱᱚᱝᱠᱟ ᱱᱟᱦᱟᱜ ᱧᱮᱞ ᱧᱚᱜ ᱯᱮ, ᱱᱚᱜᱼᱚᱭ ᱱᱚᱝᱠᱟ ᱱᱟᱦᱟᱜ ᱤᱧ ᱢᱩᱰᱨᱟᱹ ᱜᱚᱫ ᱮᱱᱟ ᱛᱟᱵᱚᱱ, ᱦᱮᱸ ᱪᱮ᱾ ᱯᱩᱨᱟᱹ ᱵᱷᱮᱜᱟᱨ ᱱᱟᱦᱟᱜ ᱮ ᱢᱩᱰᱨᱟᱹ ᱜᱚᱫ ᱟᱠᱟᱫᱤᱧᱟ, ᱦᱮᱸ ᱪᱮ᱾ ᱢᱮᱱ ᱠᱚᱫᱚ ᱱᱟᱦᱟᱜ ᱵᱟᱹᱧ ᱢᱮᱱ ᱟᱠᱟᱫᱼᱟ, ᱡᱟᱦᱳ ᱢᱩᱰᱨᱟᱹ ᱤᱫᱤᱭᱮᱱᱟ ᱱᱟᱦᱟᱜ, ᱪᱟᱹᱞᱩ ᱤᱫᱤ ᱠᱮᱫᱼᱟᱭ ᱢᱩᱰᱨᱟᱹ ᱱᱟᱦᱟᱜ ᱯᱩᱨᱟᱹ᱾ ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ, ᱦᱮᱸ ᱪᱮ, ᱚᱠᱟ ᱞᱮᱠᱟ ᱱᱟᱦᱟᱜ ᱢᱩᱰᱨᱟᱹ ᱟᱠᱟᱫᱤᱧᱟ ᱱᱟᱦᱟᱜ ᱩᱱᱤ ᱠᱚᱲᱟᱴᱟᱜ, ᱦᱮᱸ ᱪᱮ᱾ ᱛᱚ ᱫᱮᱞᱟ ᱛᱚᱵᱮ ᱱᱤᱛᱚᱜ ᱫᱚ ᱱᱟᱦᱟᱜ ᱢᱩᱰᱨᱟᱹ ᱵᱟᱲᱟ ᱦᱩᱭᱱᱟ ᱪᱮ, ᱮᱱᱠᱷᱟᱱ ᱫᱮᱞᱟ ᱛᱚᱵᱮ ᱱᱤᱛᱚᱜ ᱫᱚ ᱩᱢᱩᱜ ᱥᱮᱫ ᱜᱮ ᱱᱟᱦᱟᱜ ᱵᱚ ᱥᱮᱱ ᱩᱛᱟᱹᱨᱚᱜᱼᱟ, ᱦᱮᱸ ᱪᱮ᱾ ᱛᱚ ᱴᱷᱤᱠ ᱜᱮᱭᱟ ᱛᱚᱵᱮ, ᱮᱱᱛᱮ ᱱᱤᱛᱚᱜ ᱫᱚ ᱱᱟᱦᱟᱜ ᱩᱢᱩᱜ ᱥᱮᱫ ᱜᱮ ᱱᱟᱦᱟᱜ ᱞᱮ ᱦᱚᱨᱚᱵᱚᱨᱚ ᱫᱷᱟᱨᱟᱜ ᱠᱟᱱᱟ, ᱟᱨ ᱚᱱᱠᱟ ᱜᱮ ᱱᱟᱦᱟᱜ ᱠᱟᱹᱢᱤ ᱠᱚ ᱢᱮᱱᱟᱜᱼᱟ᱾ ᱛᱚ ᱴᱷᱤᱠ ᱜᱮᱭᱟ ᱛᱚᱵᱮ᱾ ᱛᱚ ᱜᱟᱛᱮ ᱠᱚ, ᱱᱤᱛᱚᱜ ᱫᱚ ᱱᱟᱦᱟᱜ ᱦᱩᱲᱩ ᱤᱨ ᱨᱮᱱᱟᱜ ᱦᱮᱡ ᱦᱩᱭ ᱟᱠᱟᱱᱟ᱾ ᱱᱩᱠᱤᱱ ᱱᱟᱦᱟᱜ ᱯᱮ ᱧᱮᱞ ᱫᱟᱲᱮᱭᱟᱠᱤᱱ ᱠᱟᱱᱟ, ᱱᱚᱣᱟ ᱥᱟᱦᱟ ᱨᱮ ᱱᱟᱦᱟᱜ ᱦᱤᱞᱤ ᱢᱮᱱᱟᱭᱟ ᱟᱨ ᱦᱟᱱᱟ ᱥᱟᱦᱟ ᱨᱮᱫᱚ ᱱᱟᱦᱟᱜ ᱟᱭᱳ ᱢᱮᱱᱟᱭᱟ᱾ ᱛᱚᱵᱮ ᱱᱟᱦᱟᱜ ᱦᱩᱲᱩ ᱱᱟᱦᱟᱜ ᱞᱮ ᱤᱨᱮᱜᱼᱟ ᱱᱤᱛᱚᱜ ᱫᱚ᱾ ᱟᱨ ᱱᱟᱦᱟᱜ ᱯᱩᱨᱟᱹ ᱱᱟᱦᱟᱜ ᱠᱩᱨᱩᱢᱩᱴᱩ ᱞᱮ ᱪᱷᱩᱴᱟᱹᱣ ᱜᱚᱫ ᱟᱠᱟᱱᱟ ᱱᱚᱜᱼᱚᱭ ᱦᱩᱲᱩ ᱤᱨ, ᱦᱮᱸ ᱪᱮ᱾ ᱛᱚ ᱜᱟᱛᱮ ᱠᱚ, ᱱᱚᱜᱼᱚᱭ ᱱᱚᱝᱠᱟ ᱱᱟᱜ ᱵᱚᱱ ᱧᱮᱞ ᱫᱟᱲᱮᱭᱟᱜ ᱠᱟᱱᱟ, ᱯᱩᱨᱟᱹ ᱱᱟᱜ ᱞᱮ ᱤᱨᱮᱜᱼᱟ ᱠᱩᱨᱩᱢᱩᱴᱩ, ᱦᱮᱸ ᱪᱮ᱾ ᱟᱨ ᱦᱟᱱᱟ ᱦᱟᱱᱛᱮ ᱱᱟᱜ ᱟᱹᱰᱤ ᱡᱤᱞᱤᱧ ᱫᱷᱟᱹᱵᱤᱡ ᱱᱟᱜ ᱤᱨ ᱦᱩᱭᱩᱜ ᱞᱟᱹᱜᱤᱫ, ᱦᱮᱸ ᱪᱮ᱾ ᱛᱚ ᱫᱮᱞᱟ ᱵᱚᱱ ᱤᱨ ᱵᱚ ᱠᱚᱱᱴᱤᱱᱤᱭᱩ ᱵᱚ ᱪᱟᱹᱞᱩ ᱩᱛᱟᱹᱨᱟ᱾ ᱛᱚ ᱜᱟᱛᱮ ᱠᱚ, ᱩᱢ ᱵᱟᱲᱟ ᱠᱟᱛᱮᱫ, ᱡᱚᱢ ᱧᱩ ᱵᱟᱲᱟ ᱠᱟᱛᱮᱫ ᱱᱟᱦᱟᱜ ᱥᱤᱫᱷᱟᱹ ᱵᱟᱹᱫᱽ ᱥᱮᱫ ᱜᱮ ᱱᱟᱦᱟᱜ ᱦᱮᱡ ᱦᱩᱭᱮᱱᱟ, ᱦᱮᱸ ᱪᱮ᱾ ᱟᱨ ᱱᱚᱛᱮ ᱨᱮ ᱦᱮᱡ ᱠᱟᱛᱮᱫ ᱱᱟᱦᱟᱜ ᱦᱩᱲᱩ ᱠᱚ ᱯᱩᱨᱟᱹ ᱥᱚᱠᱛᱚ ᱱᱟᱦᱟᱜ ᱤᱨ ᱵᱟᱲᱟ ᱦᱩᱭ ᱜᱚᱫ ᱮᱱᱟ, ᱪᱮᱫᱟᱜ ᱥᱮ ᱞᱮᱴ ᱫᱷᱟᱨᱟ ᱜᱮ ᱱᱟᱦᱟᱜ ᱦᱮᱡ ᱦᱩᱭᱱᱟ᱾ ᱛᱚ ᱮᱱᱠᱷᱟᱱ ᱱᱟᱦᱟᱜ ᱵᱟᱝ ᱱᱟᱦᱟᱜ ᱤᱧ ᱫᱮᱠᱷᱟᱣ ᱫᱟᱲᱮ ᱜᱚᱫᱟᱜ ᱯᱮᱭᱟ, ᱦᱮᱸ ᱪᱮ᱾ ᱮᱱᱠᱷᱟᱱ ᱯᱩᱨᱟᱹ ᱱᱟᱦᱟᱜ ᱦᱩᱲᱩ ᱠᱚ ᱯᱩᱨᱟᱹ ᱢᱟᱱᱮ ᱤᱨ ᱵᱟᱲᱟ ᱦᱩᱭ ᱜᱚᱫ ᱮᱱᱟ ᱱᱟᱦᱟᱜ, ᱦᱮᱸ ᱪᱮ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱨᱩᱣᱟᱹᱲ ᱦᱩᱭᱩᱜ ᱠᱟᱱᱟ᱾ ᱱᱤᱛᱚᱜ ᱫᱚ ᱱᱟᱦᱟᱜ 4ᱴᱟ ᱱᱟᱦᱟᱜ ᱴᱟᱭᱤᱢ ᱠᱚ ᱱᱟᱦᱟᱜ ᱥᱟᱰᱮ ᱠᱟᱱᱟ, ᱦᱮᱸ ᱪᱮ᱾ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱵᱚ ᱢᱩᱪᱟᱹᱫᱮᱜᱼᱟ, ᱦᱮᱸ ᱪᱮ᱾ ᱟᱨ ᱡᱟᱦᱟᱸᱭ ᱠᱚ ᱱᱟᱦᱟᱜ ᱡᱩᱫᱤ ᱟᱹᱞᱤᱧᱟᱜ ᱵᱷᱤᱰᱤᱭᱳ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱦᱟᱜ ᱵᱷᱤᱰᱤᱭᱳ ᱛᱟᱹᱞᱤᱧ ᱥᱟᱵᱥᱠᱨᱟᱭᱤᱵ ᱯᱮ, ᱢᱟᱱᱮ ᱪᱮᱱᱮᱞ ᱱᱟᱦᱟᱜ ᱛᱟᱹᱞᱤᱧ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱫᱚ ᱱᱟᱦᱟᱜ ᱟᱞᱚ ᱯᱮ ᱦᱤᱲᱤᱧᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚ ᱢᱩᱪᱟᱹᱫᱮᱜᱼᱟ᱾ ᱢᱟ ᱛᱚᱵᱮ ᱠᱷᱟᱱ ᱡᱚᱛᱚ ᱠᱚᱜᱮ ᱥᱟᱹᱜᱩᱱ ᱡᱚᱦᱟᱨ᱾